ᱯᱩᱭᱞᱩ ᱤᱧ ᱯᱟᱥᱴᱟ ᱠᱷᱚᱱ ᱡᱚᱦᱟᱨ, ᱟᱨ ᱢᱤᱫᱴᱤᱡ ᱱᱟᱣᱟ ᱵᱞᱚᱜ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱤᱧ ᱢᱮᱱᱟ, ᱦᱚᱞᱟ ᱦᱟᱸᱜ ᱡᱟᱦᱟᱸ ᱨᱮᱞᱮ ᱪᱟᱞᱟᱣ ᱞᱮᱱᱟ, ᱚᱸᱰᱮ ᱜᱮ ᱛᱮᱦᱮᱧ ᱦᱚᱸᱞᱮ ᱪᱟᱞᱟᱜ ᱠᱟᱱᱟ᱾ ᱡᱟᱭᱜᱟ ᱢᱟ ᱦᱟᱸᱜ ᱯᱮ ᱧᱮᱞ ᱠᱮᱜᱼᱟ ᱦᱚᱞᱟ ᱨᱮ, ᱮᱱᱠᱷᱟᱱ ᱡᱟᱭᱜᱟ ᱧᱩᱛᱩᱢ ᱠᱚᱫᱚ ᱵᱟᱹᱧ ᱞᱟᱹᱭᱮᱜᱼᱟ ᱦᱟᱸᱜ᱾ ᱟᱨ ᱦᱚᱞᱟᱱᱟᱜ ᱨᱮᱡᱟᱞᱴ ᱫᱚ ᱦᱟᱸᱜ ᱯᱮᱱᱟᱞᱴᱤ ᱨᱮᱞᱮ ᱦᱮᱨᱟᱣᱮᱱᱟ᱾ ᱢᱟᱲᱟᱝᱟᱜ ᱵᱷᱤᱰᱤᱭᱳ ᱨᱮ ᱤᱧ ᱨᱮᱡᱟᱞᱴ ᱤᱧ ᱞᱟᱹᱭᱟ ᱢᱮᱱᱛᱮ ᱫᱚ ᱦᱤᱲᱤᱧ ᱠᱮᱜᱼᱟᱹᱧ, ᱫᱚ ᱵᱟᱹᱧ ᱞᱟᱹᱭ ᱞᱮᱜᱼᱟ᱾ ᱟᱫᱚ ᱱᱤᱛᱚᱜ ᱦᱟᱸᱜ ᱤᱧ ᱞᱟᱹᱭ ᱠᱮᱜᱼᱟ, ᱯᱮᱱᱟᱞᱴᱤ ᱨᱮᱞᱮ ᱦᱮᱨᱟᱣᱮᱱᱟ ᱢᱮᱱᱛᱮ ᱦᱟᱸᱥᱫᱟ FC ᱥᱟᱞᱟᱜ᱾ ᱟᱨ ᱱᱤᱛᱚᱜ ᱦᱟᱸᱜ ᱯᱤᱞᱟ ᱠᱚ ᱛᱟᱞᱮ ᱠᱚ ᱚᱰᱚᱠ ᱡᱟᱣᱨᱟᱜ ᱠᱟᱱᱟ ᱵᱟᱹᱭ ᱵᱟᱹᱭ ᱛᱮ᱾ ᱫᱮᱞᱟ ᱵᱚᱱ ᱪᱟᱞᱟᱣ ᱞᱮᱱ ᱜᱮᱵᱚᱱ᱾ ᱯᱤᱞᱟ ᱠᱚ ᱛᱤᱸᱜᱩ ᱵᱟᱲᱟ ᱧᱚᱜ ᱟᱠᱟᱱᱟ ᱠᱚ᱾ ᱩᱱᱤ ᱦᱟᱸᱰᱮ ᱛᱟᱞᱮ ᱢᱤᱫᱴᱤᱡ ᱯᱟᱡᱷᱟᱲ ᱫᱚᱭ ᱫᱩᱲᱩᱵ ᱟᱠᱟᱱᱟᱭ᱾ ᱥᱯᱳᱨᱴ ᱵᱮᱜᱽ ᱚᱱᱮ ᱛᱟᱨᱟ᱾ ᱱᱤᱛᱚᱜ ᱫᱚ ᱟᱨ ᱩᱴᱷᱟᱹᱣ ᱩᱛᱟᱹᱨ ᱮᱱᱟᱞᱮ᱾ ᱱᱤᱛᱚᱜ ᱫᱚ ᱚᱰᱚᱠ ᱩᱛᱟᱹᱨ ᱮᱱᱟᱞᱮ᱾ ᱪᱟᱞᱟᱜ ᱠᱟᱱᱟ ᱠᱚ ᱯᱟᱞᱮ᱾ ᱪᱟᱞᱟᱜ ᱠᱟᱱᱟᱞᱮ᱾ ᱛᱮᱦᱮᱧᱟᱜ ᱢᱮᱪ ᱫᱚ ᱪᱮᱫ ᱪᱤᱠᱟᱹᱜ ᱠᱟᱱᱟ, ᱚᱱᱟ ᱫᱚ ᱦᱟᱸᱜ ᱦᱚᱞᱟ ᱢᱟᱞᱮ ᱦᱮᱨᱟᱣ ᱮᱱᱟ᱾ ᱥᱚᱢᱚᱭ ᱜᱮ ᱞᱟᱹᱭᱟᱭ᱾ ᱦᱚᱞᱟ ᱫᱚ ᱦᱟᱸᱜ ᱯᱮᱱᱟᱞᱴᱤ ᱨᱮ ᱦᱟᱸᱜ ᱦᱚᱞᱟ ᱫᱚ ᱦᱩᱭᱱᱟ᱾ ᱟᱨ ᱛᱮᱦᱮᱧ ᱮᱱᱟ ᱫᱚ ᱠᱷᱚᱱᱤᱧ ᱞᱟᱹᱭ ᱫᱚᱥᱨᱟ ᱠᱟᱱᱟ᱾ ᱴᱤᱯᱤᱱ ᱫᱟᱠᱟ ᱥᱟᱵ ᱠᱟᱛᱮ ᱞᱮ ᱪᱟᱞᱟᱜ ᱠᱟᱱᱟ᱾ ᱦᱟᱭ᱾ ᱦᱟᱭ᱾ ᱠᱮᱯᱴᱮᱱ ᱫᱚ ᱯᱩᱭᱥᱟᱹ ᱫᱚ ᱛᱤᱱᱟᱹᱜ ᱮᱢ ᱠᱟᱜᱼᱟ? ᱵᱟᱞᱮ ᱮᱱᱮᱡ ᱞᱮᱜᱼᱟ, ᱜᱟᱯᱟ ᱩᱛᱟᱹᱨ ᱦᱟᱸᱜ ᱞᱮ ᱮᱱᱮᱡᱼᱟ᱾ ᱵᱟᱠᱚ ᱮᱱᱮᱡ ᱦᱚᱪᱚ ᱞᱮᱫ ᱠᱚᱣᱟ ᱥᱤ ᱜᱨᱩᱯ, ᱵᱮᱠᱟᱨ ᱞᱮ ᱦᱮᱡ ᱮᱱᱟ᱾ ᱱᱤᱛᱚᱜ ᱟᱹᱭᱩᱵ ᱮᱱᱟ, ᱱᱤᱛᱚᱜ ᱜᱟᱯᱟ ᱩᱛᱟᱹᱨ ᱦᱟᱸᱜ ᱞᱮ ᱮᱱᱮᱡᱼᱟ᱾ ᱛᱤᱱᱟᱹᱜ ᱨᱮ ᱢᱮᱱᱟᱜᱼᱟ, ᱚᱱᱟ ᱦᱟᱸᱜ ᱟᱠᱚ ᱠᱚ ᱯᱷᱳᱱ ᱟᱛᱮ ᱠᱚ ᱞᱟᱹᱭ ᱟᱞᱮ ᱛᱮᱞᱮ ᱮᱱᱮᱡᱼᱟ ᱦᱟᱸᱜ᱾ ᱚᱱᱟᱞᱮ ᱛᱮᱦᱮᱧ ᱫᱚ ᱠᱤᱪᱷᱩ ᱢᱟᱨᱠᱮᱴ ᱠᱚᱢᱯᱞᱮᱠᱥ ᱥᱮᱫ ᱠᱚᱦᱚᱸ ᱵᱷᱤᱲ ᱦᱩᱭ ᱧᱚᱜ ᱟᱠᱟᱱᱟ᱾ ᱫᱮᱞᱟ ᱵᱚᱱᱟ᱾ ᱱᱟᱣᱟ ᱨᱟᱥᱛᱟ ᱛᱮ ᱨᱩᱣᱟᱹᱲ ᱦᱩᱭᱩᱜ ᱠᱟᱱᱟ᱾ ᱯᱩᱨᱟᱹ ᱱᱟᱣᱟ ᱜᱮ ᱱᱚᱣᱟ ᱫᱚᱠᱚ ᱵᱮᱱᱟᱣ ᱟᱠᱟᱫᱼᱟ ᱦᱟᱸᱜ᱾ ᱟᱨ ᱦᱟᱸᱰᱮ ᱫᱚ ᱪᱮᱫ ᱪᱚᱠᱚ ᱫᱷᱩᱝᱜᱤᱭᱟᱹ ᱟᱠᱟᱫᱼᱟ, ᱯᱮᱴᱮᱡ ᱯᱟᱞᱮ ᱠᱚ ᱟᱛᱟᱨ ᱟᱠᱟᱫᱼᱟ᱾ ᱭᱮᱥ᱾ ᱟᱨ ᱦᱮᱸ, ᱛᱟᱲᱟᱢ ᱧᱚᱜ ᱟᱠᱟᱫᱼᱟ ᱞᱮ ᱵᱷᱟᱹᱭ, ᱟᱹᱰᱤ ᱨᱮᱥ ᱞᱮ ᱛᱟᱲᱟᱢ ᱟᱠᱟᱫᱼᱟ ᱱᱟᱣᱟ ᱨᱟᱥᱛᱟ ᱛᱮᱫᱚ᱾ ᱛᱮᱦᱮᱧᱟᱜ ᱵᱷᱤᱰᱤᱭᱳ ᱫᱚ ᱵᱷᱟᱹᱭ ᱦᱚᱨ ᱥᱮᱫ ᱨᱮᱜᱮ ᱵᱚᱱ ᱢᱩᱪᱟᱹᱫ ᱠᱟᱜ ᱠᱟᱱᱟ᱾ ᱢᱟ ᱛᱚᱵᱮ ᱤᱧ ᱯᱟᱥᱴᱟ ᱠᱷᱚᱱ ᱥᱟᱱᱟᱢ ᱠᱚ ᱜᱚᱰ ᱡᱚᱦᱟᱨ᱾